ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱛᱮᱦᱮᱧ ᱫᱚ ᱥᱮᱛᱟᱜ ᱠᱷᱚᱱ, ᱥᱮᱛᱟᱜ ᱵᱚᱞᱛᱮ ᱫᱟᱠᱟ ᱩᱛᱩ ᱠᱚᱫᱚ ᱤᱥᱤᱱ ᱦᱩᱭ ᱠᱟᱱᱟ᱾ ᱚᱱᱟ ᱦᱳᱲᱳ ᱤᱨ ᱠᱤᱱ ᱪᱟᱞᱟᱣ ᱠᱟᱱᱟ ᱵᱟᱵᱟ, ᱟᱡ ᱵᱟᱵᱟ ᱟᱨ ᱟᱡ ᱵᱩᱰᱤ ᱫᱚ᱾ ᱟᱨ ᱟᱹᱞᱤᱧ ᱫᱚ ᱱᱚᱜᱼᱚᱭ ᱚᱱᱟ ᱠᱚᱞᱤᱧ, ᱢᱟᱱᱮ, ᱥᱤᱛᱩᱝ ᱨᱮᱞᱤᱧ ᱛᱟᱥᱮ ᱞᱟᱹᱜᱤᱫ ᱱᱚᱣᱟ ᱠᱚ ᱡᱷᱚᱛᱚ ᱞᱤᱧ ᱛᱩᱫ ᱮᱫᱟ᱾ ᱢᱟᱱᱮ, ᱱᱚᱜᱼᱚᱭ ᱛᱚ ᱫᱟᱜ ᱠᱮᱫᱟᱭ ᱥᱮ, ᱫᱤᱭᱮ ᱵᱷᱟᱜᱮ ᱵᱟᱭ ᱵᱩᱡᱷᱟᱹᱜ ᱠᱟᱱ ᱛᱟᱦᱮᱸᱫ, ᱨᱮᱭᱟᱲ ᱪᱟᱵᱟ ᱟᱠᱟᱱᱟ, ᱵᱤᱪᱷᱱᱟᱹ ᱠᱚ ᱠᱟᱹᱴᱤᱡ ᱞᱚᱞᱚᱜᱼᱟ ᱟᱨᱠᱤ᱾ ᱟᱨ ᱳᱭ ᱡᱚᱱᱱᱚ ᱦᱚᱸ ᱚᱱᱟ ᱠᱚᱞᱤᱧ ᱤᱫᱤᱭᱮᱫᱟ ᱡᱷᱚᱛᱚ, ᱢᱟᱱᱮ, ᱠᱚᱪᱞᱟ ᱢᱚᱪᱞᱟ ᱫᱚ ᱪᱮᱫ ᱦᱚᱸ ᱵᱟᱞᱮ ᱠᱚᱪᱞᱟᱣᱟ, ᱥᱩᱫᱷᱩ ᱥᱤᱛᱩᱝ ᱨᱮ ᱤᱫᱤ ᱠᱟᱛᱮ ᱛᱟᱥᱮ ᱠᱟᱜ ᱦᱩᱭᱩᱜᱼᱟ᱾ ᱠᱚᱪᱞᱟᱣ ᱞᱮᱠᱷᱟᱱ ᱟᱵᱟᱨ ᱵᱟᱝ ᱨᱚᱦᱚᱲᱚᱜᱼᱟ, ᱟᱨᱦᱚᱸ ᱡᱩᱫᱤ ᱵᱟᱭ ᱥᱤᱛᱩᱝᱟ, ᱢᱟᱱᱮ, ᱛᱮᱦᱮᱧ ᱫᱚ ᱠᱟᱹᱡ ᱮ ᱥᱤᱛᱩᱝ ᱠᱟᱫᱟ, ᱳᱭ ᱡᱚᱱᱱᱚ ᱞᱤᱧ ᱛᱟᱥᱮᱭᱟᱜ ᱠᱟᱱᱟ᱾ ᱵᱟᱭ ᱥᱤᱛᱩᱝ ᱞᱮᱠᱷᱟᱱ ᱟᱨᱦᱚᱸ ᱡᱟᱞᱟ ᱠᱚᱪᱞᱟᱣ ᱠᱟᱛᱮ ᱦᱚᱸ, ᱳᱭ ᱡᱚᱱᱱᱚ ᱠᱚᱪᱞᱟᱣ ᱢᱚᱪᱞᱟ ᱫᱚ ᱪᱮᱫ ᱦᱚᱸ ᱵᱟᱝ ᱜᱮ, ᱥᱩᱫᱷᱩ ᱥᱤᱛᱩᱝ ᱨᱮ ᱛᱟᱥᱮ ᱜᱮ᱾ ᱟᱨ ᱮᱛᱚ ᱡᱤᱱᱤᱥ ᱵᱤᱪᱷᱱᱟᱹ ᱨᱮ, ᱵᱟᱹᱞᱤᱥ, ᱵᱮᱰᱥᱤᱴ, ᱵᱟᱵᱟ, ᱩᱱᱟᱹᱜ ᱜᱟᱱ, ᱯᱮᱭᱟ ᱯᱩᱱᱭᱟᱹ ᱪᱮ ᱯᱟᱸᱪ ᱪᱷᱚᱴᱤ ᱡᱟᱹᱱᱤᱡ ᱦᱩᱭᱩᱜ ᱛᱮ, ᱩᱱᱟᱹᱜ ᱜᱟᱱ ᱠᱟᱱᱛᱷᱟ, ᱫᱤᱭᱮ ᱢᱚᱡᱟ ᱠᱚ ᱪᱮᱫ ᱠᱚ ᱡᱷᱚᱛᱚ ᱵᱤᱪᱷᱱᱟᱹ ᱨᱮ ᱜᱟᱫᱟ ᱜᱩᱢᱵᱟᱹ ᱠᱟᱜᱼᱟ ᱞᱮ᱾ ᱢᱟᱱᱮ ᱪᱮᱫ ᱤᱧ ᱞᱟᱹᱭᱟ, ᱜᱤᱫᱽᱨᱟᱹ ᱥᱮ ᱨᱮᱭᱟᱲ ᱫᱤᱱ ᱫᱚ ᱚᱱᱠᱟ ᱜᱮ, ᱥᱳᱭᱮᱴᱟᱨ, ᱥᱩᱴ, ᱢᱟᱱᱮ ᱪᱮᱫ ᱤᱧ ᱞᱟᱹᱭᱟ, ᱡᱷᱚᱛᱚ ᱠᱤᱪᱷᱩ᱾ ᱚᱱᱟ ᱠᱚ ᱟᱬᱜᱚ ᱛᱮᱜᱮ ᱟᱹᱰᱤ ᱜᱷᱟᱹᱲᱤᱡ ᱥᱚᱢᱚᱭ ᱞᱟᱜᱟᱜᱼᱟ᱾ ᱞᱮᱯ ᱠᱚᱞᱤᱧ ᱥᱟᱦᱟ ᱠᱮᱫᱟ, ᱵᱞᱮᱝᱠᱮᱴ ᱠᱚ ᱡᱷᱚᱛᱚ ᱞᱤᱧ ᱥᱟᱦᱟ ᱠᱮᱫᱟ ᱵᱟᱵᱟ ᱛᱟᱹᱞᱤᱧ᱾ ᱫᱤᱭᱮ ᱚᱱᱟ ᱠᱚ ᱥᱤᱛᱩᱝ ᱨᱮ ᱛᱟᱥᱮ ᱦᱩᱭᱩᱜᱼᱟ, ᱨᱮᱭᱟᱲ ᱠᱟᱱᱟ ᱫᱚᱢᱮ᱾ ᱠᱟᱹᱴᱤᱡ ᱞᱚᱞᱚᱜᱼᱟ, ᱢᱟᱱᱮ ᱧᱤᱫᱟᱹ ᱵᱮᱲᱟ ᱵᱷᱟᱜᱮ ᱠᱟᱹᱴᱤᱡ ᱩᱭᱩ ᱜᱟᱱᱚᱜᱼᱟ᱾ ᱢᱟᱱᱮ ᱡᱟ ᱨᱮᱭᱟᱲ ᱠᱟᱱᱟ, ᱫᱚᱢᱮ ᱨᱟᱵᱟᱝ ᱵᱟᱹᱲᱛᱤ ᱠᱟᱱᱟ᱾ ᱟᱨ ᱚᱣᱟᱨ ᱫᱚᱧ ᱠᱚᱪᱞᱟᱣ ᱢᱚᱱᱮᱭᱮᱫᱟᱹᱧ, ᱡᱩᱫᱤ ᱡᱟᱦᱟᱸᱭ ᱡᱩᱫᱤ ᱵᱟᱵᱟ ᱠᱚ ᱫᱚᱦᱚᱭᱮᱭᱟ, ᱛᱟᱦᱚᱞᱮ ᱠᱚᱪᱞᱟᱣ, ᱵᱟᱝᱠᱷᱟᱱ ᱵᱟᱝ, ᱡᱟᱦᱟᱸᱭ ᱵᱟᱝ ᱠᱚ ᱠᱚᱨᱱᱚ ᱢᱮᱱᱟᱭᱟ, ᱵᱟᱝᱠᱷᱟᱱ ᱫᱚ ᱢᱟᱢᱤ ᱜᱚᱲᱚᱢ ᱞᱟᱦᱟᱧ ᱧᱮᱞ ᱠᱤᱱ ᱜᱮ᱾ ᱧᱮᱞ ᱞᱮᱫ ᱜᱤᱧ, ᱡᱩᱫᱤᱧ ᱫᱟᱲᱮᱭᱟᱜ ᱠᱚᱪᱞᱟᱣᱟᱹᱧ, ᱵᱟᱝᱠᱷᱟᱱ ᱫᱚ ᱵᱟᱝ ᱠᱚᱪᱞᱟᱣ ᱦᱩᱭᱩᱜᱼᱟ ᱛᱮᱦᱮᱧ ᱫᱚ᱾ ᱢᱟᱱᱮ ᱚᱣᱟᱨ ᱫᱚ ᱮᱢᱱᱤ ᱛᱮᱜᱮ ᱯᱟᱛᱞᱟ ᱜᱮᱭᱟ ᱥᱮ, ᱠᱚᱪᱞᱟᱣ ᱞᱮᱠᱷᱟᱱ ᱜᱮ ᱵᱷᱟᱜᱮ ᱠᱚᱜᱼᱟ᱾ ᱟᱨ ᱯᱩᱛᱩᱞᱮ ᱛᱤᱭᱳᱜ ᱠᱟᱱ ᱛᱟᱭᱟ᱾ ᱱᱩᱭ ᱫᱚ ᱫᱚᱢᱮ ᱱᱚᱨᱚᱢ ᱜᱮᱭᱟ ᱟᱨᱠᱤ᱾ ᱫᱤᱥᱟᱹᱜ ᱠᱟᱱᱟ ᱥᱮ ᱵᱟᱭ ᱫᱤᱥᱟᱹᱜ ᱠᱟᱱᱟ ᱴᱷᱤᱠ ᱢᱚᱛᱚ ᱫᱚ᱾ ᱳᱭ ᱡᱚᱱᱱᱚ ᱱᱩᱭ ᱫᱚ ᱱᱚᱰᱮ ᱜᱤᱧ ᱫᱚᱦᱚ ᱠᱟᱫᱮᱭᱟ, ᱢᱟᱱᱮ ᱢᱤᱫ ᱜᱷᱟᱹᱲᱤ ᱛᱮ ᱚᱲᱮᱡ ᱜᱚᱫ ᱠᱟᱭᱟᱭ᱾ ᱵᱟᱵᱟ ᱱᱮᱛᱟᱨ ᱡᱟᱦᱟᱸ ᱡᱤᱱᱤᱥᱮ ᱥᱟᱵ ᱫᱟ ᱥᱮ ᱡᱷᱚᱛᱚ ᱚᱲᱮᱡ ᱜᱚᱫ ᱠᱟᱜ ᱠᱟᱱᱟ᱾ ᱚᱲᱮᱡᱟᱭ, ᱪᱷᱟᱲᱟᱣᱟᱭ, ᱡᱟ ᱤᱪᱪᱷᱟᱹ ᱛᱟᱭ᱾ ᱪᱷᱳᱞᱮ ᱟᱨᱚ ᱥᱚᱲᱮ ᱟᱹᱜᱩ ᱪᱟᱞᱟᱜ ᱦᱩᱭᱩᱜ ᱛᱟᱹᱞᱤᱧᱟ ᱱᱤᱛᱚᱜ ᱥᱮᱱᱴᱟᱨ᱾ 10ᱴᱟ ᱵᱟᱡᱟᱣ ᱦᱤᱡᱩᱜ ᱠᱟᱱ᱾ ᱟᱨ ᱤᱧ ᱫᱚ ᱱᱚᱜᱼᱚᱭ ᱛᱩᱯᱩ ᱥᱟᱯᱷᱟᱭᱮᱱᱟᱹᱧ, ᱟᱨ ᱵᱟᱵᱟ ᱫᱚ ᱡᱟᱹᱯᱤᱫ ᱠᱟᱜ ᱜᱮ, ᱟᱹᱣᱨᱤ ᱛᱩᱯᱩᱱᱟᱭ, ᱢᱟᱱᱮ ᱛᱩᱯᱩ ᱳᱭ ᱞᱟᱹᱜᱤᱫ ᱤᱧ ᱡᱟᱹᱯᱤᱫ ᱥᱟᱱᱟ ᱠᱮᱫᱮᱭᱟ, ᱡᱚᱢ ᱦᱚᱪᱚ ᱠᱮᱫᱮ ᱠᱷᱟᱱᱤᱧ ᱡᱟᱹᱯᱤᱫ ᱠᱮᱫᱟᱭ᱾ ᱛᱟᱦᱚᱞᱮ ᱟᱫᱚ ᱤᱧ ᱫᱚ ᱠᱟᱹᱴᱤᱡ ᱡᱟᱹᱯᱤᱫ ᱦᱚᱪᱚᱱᱤᱡ, ᱛᱟᱨᱯᱚᱨᱮ ᱱᱟ ᱦᱚᱭ ᱵᱮᱨᱮᱫ ᱠᱟᱛᱮ ᱛᱩᱯᱩᱭᱮ ᱦᱩᱭᱩᱜᱼᱟ᱾ ᱢᱟᱱᱮ ᱛᱩᱯᱩ ᱫᱚ ᱵᱟᱹᱧ ᱛᱩᱯᱩᱭᱟ, ᱟᱹᱵᱩᱜ ᱥᱟᱯᱷᱟᱭᱮᱭᱟᱹᱧ᱾ ᱟᱹᱰᱤ ᱩᱥᱛᱟᱹᱨ ᱜᱮ ᱥᱚᱢᱚᱭ ᱦᱩᱭᱱᱟ᱾ ᱟᱨ ᱨᱮᱭᱟᱲ ᱫᱤᱱ ᱥᱮ ᱛᱤᱱ ᱛᱩᱯᱩ ᱦᱚᱸ ᱵᱟᱝ ᱵᱷᱟᱜᱮᱭᱟ ᱜᱤᱫᱽᱨᱟᱹ ᱯᱚᱠᱠᱷᱮ ᱫᱚ ᱟᱨᱠᱤ, ᱢᱟᱱᱮ ᱴᱷᱟᱱᱰᱟ ᱞᱟᱜᱟᱣ ᱨᱮᱱᱟᱜ ᱥᱚᱢᱵᱷᱚᱵᱚᱱᱟ ᱵᱮᱥᱤ, ᱢᱟᱱᱮ ᱪᱮᱫ ᱤᱧ ᱞᱟᱹᱭᱟ᱾ ᱟᱨ ᱵᱟᱵᱟ ᱫᱚ ᱵᱟᱹᱲᱛᱤ ᱤᱭᱟᱹ ᱞᱮᱱᱠᱷᱟᱱ ᱜᱮ ᱢᱟᱸᱫᱟᱜᱼᱟ᱾ ᱳᱭ ᱡᱚᱱᱱᱚ ᱛᱮᱦᱮᱧ ᱫᱚ ᱵᱟᱹᱧ ᱛᱩᱯᱩᱭᱮᱭᱟ, ᱥᱩᱫᱷᱩ ᱛᱤ ᱡᱟᱸᱜᱟᱧ ᱟᱹᱵᱩᱜ ᱥᱟᱯᱷᱟᱭᱟ, ᱥᱩᱱᱩᱢ ᱠᱚᱧ ᱚᱡᱚᱜ ᱟᱭᱟ᱾ ᱟᱨ ᱮᱛᱚᱭ ᱠᱷᱮᱞ ᱫᱟ, ᱮᱛᱚᱭ ᱠᱷᱮᱞ ᱫᱟ, ᱡᱟᱸᱜᱟ ᱠᱚ ᱢᱟᱱᱮ ᱤᱭᱟᱹᱜ ᱠᱟᱱ ᱛᱟᱭᱟ ᱟᱨᱠᱤ, ᱯᱷᱟᱴᱟ ᱯᱷᱟᱴᱟ ᱴᱟᱭᱤᱯᱚᱜ ᱠᱟᱱ ᱛᱟᱭᱟ᱾ ᱫᱚᱢᱮ ᱚᱡᱚᱜ ᱟᱭ ᱠᱟᱹᱱᱟᱹᱧ ᱥᱩᱱᱩᱢ ᱠᱚ, ᱢᱟᱱᱮ ᱥᱩᱱᱩᱢ ᱟᱨᱚ ᱵᱳᱨᱳᱞᱤᱱ ᱠᱚ ᱚᱡᱚᱜ ᱟᱭ ᱦᱩᱭᱩᱜᱼᱟ, ᱢᱟᱱᱮ ᱧᱤᱫᱟᱹ ᱵᱮᱲᱟᱧ ᱚᱡᱚᱜ ᱟᱭᱟ᱾ ᱟᱨᱦᱚᱸ ᱢᱟᱱᱮ ᱪᱮᱫ ᱤᱧ ᱞᱟᱹᱭᱟ, ᱜᱤᱫᱽᱨᱟᱹ ᱫᱚᱢᱮ ᱠᱚ ᱠᱷᱮᱞᱟ, ᱫᱚᱢᱮ᱾ ᱟᱨ ᱵᱟᱵᱟ ᱫᱚᱢᱮ ᱠᱷᱮᱞᱟᱭ ᱥᱟᱨᱟᱫᱤᱱ᱾ ᱱᱤᱛᱚᱜ ᱛᱩᱯᱩ ᱥᱟᱯᱷᱟᱭᱮᱭᱟᱹᱧ ᱛᱤᱱ ᱜᱷᱟᱹᱲᱤᱡ ᱟᱨᱠᱤ, ᱩᱱ ᱜᱷᱟᱹᱲᱤᱡ ᱵᱷᱟᱜᱮ ᱛᱟᱦᱮᱱᱟ᱾ ᱟᱨᱦᱚᱸ ᱡᱮᱢᱚᱱ ᱠᱤ ᱛᱮᱢᱚᱱ ᱜᱮ ᱮᱛᱚᱭ ᱠᱷᱮᱞᱟ, ᱡᱟᱸᱜᱟ ᱢᱟᱸᱜᱟ ᱫᱚᱢᱮ ᱫᱷᱩᱲᱤ ᱠᱟᱛᱟᱭᱟ᱾ ᱪᱮᱫ ᱤᱧ ᱞᱟᱹᱭᱟ, ᱜᱤᱫᱽᱨᱟᱹ ᱫᱚ ᱚᱱᱠᱟ ᱜᱮ ᱢᱚᱱᱮ ᱦᱚᱭ᱾ ᱤᱧ ᱦᱚᱸ ᱛᱤᱱᱟᱹᱜ ᱪᱚᱧ ᱠᱷᱮᱞ ᱛᱟᱦᱮᱸᱫ ᱠᱤ ᱡᱟᱱᱤ ᱪᱚ᱾ ᱵᱟᱵᱟ ᱦᱚᱛᱮᱡ ᱛᱤᱧ ᱵᱩᱡᱽ ᱫᱟ ᱪᱮᱫ ᱞᱮᱠᱟ ᱤᱧ ᱦᱚᱧ ᱛᱟᱦᱮᱸ ᱠᱟᱱᱟ ᱦᱚᱭᱛᱚ ᱚᱱᱠᱟ ᱩᱱ ᱥᱚᱢᱚᱭ ᱤᱧᱟᱹᱜ ᱥᱚᱢᱚᱭ ᱨᱮ ᱮᱛᱚ ᱠᱷᱮᱞ᱾ ᱚᱱᱟ ᱡᱟᱹᱯᱤᱫ ᱫᱚᱭ ᱵᱮᱨᱮᱫ ᱠᱟᱱᱟ, ᱠᱟᱹᱴᱤᱡ ᱤᱧ ᱛᱩᱯᱩ ᱥᱟᱯᱷᱟᱭᱮᱭᱟ, ᱟᱹᱵᱩᱜ ᱥᱟᱯᱷᱟᱭᱮᱭᱟᱹᱧ, ᱵᱟᱹᱧ ᱛᱩᱯᱩᱭᱮᱭᱟ᱾ ᱟᱨ ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱡᱟᱹᱯᱤᱫ ᱠᱮᱫᱟ, ᱥᱮᱛᱟᱜ ᱯᱟᱭᱟᱨ ᱨᱮ ᱡᱟᱹᱯᱤᱫ, ᱪᱮᱫ ᱞᱮᱠᱟ ᱩᱭᱩᱝ ᱠᱟᱛᱮ᱾ ᱟᱨ ᱛᱮᱦᱮᱧ ᱢᱟᱱᱮ ᱵᱮᱨᱮᱫ ᱦᱚᱸ ᱢᱟᱱᱮ ᱥᱮᱛᱟᱜ ᱵᱮᱲᱟ ᱟᱹᱰᱤ ᱛᱟᱭᱚᱢ ᱛᱮ ᱵᱮᱨᱮᱫ ᱠᱟᱱᱟ, ᱵᱟᱝᱠᱷᱟᱱ ᱵᱷᱳᱨ ᱠᱷᱚᱱᱮ ᱵᱮᱨᱮᱫ ᱠᱚᱜᱼᱟ᱾ ᱛᱮᱦᱮᱧ ᱫᱚ ᱫᱮᱨᱤ ᱠᱟᱛᱮ ᱵᱮᱨᱮᱫ ᱠᱟᱱᱟ, ᱟᱨᱦᱚᱸ ᱱᱤᱛᱚᱜ ᱡᱟᱹᱯᱤᱫ ᱜᱚᱫ ᱠᱟᱱᱟ᱾ ᱪᱤᱠᱟᱹᱭ ᱛᱟᱢᱟᱢ ᱨᱩᱴᱤ ᱫᱚ? ᱪᱚ ᱟᱵᱚ ᱛᱩᱯᱩ ᱪᱷᱟᱯᱟ, ᱛᱩᱯᱩ ᱪᱷᱟᱯᱟ, ᱛᱩᱯᱩ ᱪᱷᱟᱯᱟ᱾ ᱱᱚᱜᱼᱚᱭ ᱛᱮᱦᱮᱧ ᱫᱚ ᱛᱟᱨᱯᱚᱨᱮᱨ ᱫᱤᱱ ᱮᱠᱫᱚᱢ ᱛᱩᱯᱩ ᱥᱟᱯᱷᱟ ᱠᱟᱛᱮ ᱱᱚᱜᱼᱚᱭ ᱫᱩᱲᱩᱵ ᱦᱩᱭ ᱠᱟᱱᱟ᱾ ᱟᱨ ᱨᱤᱢᱤᱞ ᱨᱤᱢᱤᱞ ᱵᱷᱟᱵᱽ ᱫᱚ ᱢᱮᱱᱟᱜ ᱜᱮᱭᱟ, ᱟᱹᱣᱨᱤ ᱠᱟᱴᱟᱜᱼᱟ ᱨᱤᱢᱤᱞ ᱨᱤᱢᱤᱞ ᱵᱷᱟᱵᱽ ᱫᱚ᱾ ᱟᱨ ᱚᱱᱛᱮ ᱨᱮ ᱫᱟᱠᱟᱧ ᱪᱚᱸᱫᱟ ᱟᱠᱟᱫᱟ, ᱱᱚᱛᱮ ᱨᱮ ᱵᱟᱵᱟ ᱛᱟᱹᱞᱤᱧ ᱞᱤᱧ ᱫᱩᱲᱩᱵ ᱟᱠᱟᱱᱟ᱾ ᱵᱟᱵᱟ ᱫᱚ ᱥᱳᱭᱮᱴᱟᱨ ᱠᱚ ᱡᱷᱚᱛᱚ ᱦᱚᱨᱚᱜ ᱢᱮᱱᱟᱜ ᱛᱟᱭ ᱜᱮᱭᱟ᱾ ᱯᱩᱨᱟᱹ ᱨᱮᱭᱟᱲ ᱨᱮᱭᱟᱲ ᱵᱩᱡᱷᱟᱹᱜ ᱠᱟᱱᱟ᱾ ᱟᱢ ᱪᱮᱫ ᱡᱚᱢ ᱫᱟᱢ? ᱟᱯᱮᱞ? ᱟᱯᱮᱞ ᱡᱚᱢ ᱫᱟᱢ? ᱟᱯᱮᱞ ᱡᱚᱢ ᱢᱮ᱾ ᱟᱨ ᱥᱳᱱᱟ ᱫᱚ ᱫᱚᱢᱮ ᱨᱮᱭᱟᱲ ᱠᱟᱱᱛᱮ ᱥᱳᱭᱮᱴᱟᱨ ᱴᱩᱯᱤ ᱪᱮᱫ ᱦᱚᱸ ᱵᱟᱞᱮ ᱵᱷᱩᱲᱤ ᱟᱠᱟᱫ ᱛᱟᱭᱟ᱾ ᱚᱠᱟᱨᱮ ᱵᱚᱞᱚᱭᱮᱱᱟᱭ ᱯᱟᱨᱠᱚᱢ ᱞᱟᱛᱟᱨ ᱨᱮ᱾ ᱫᱮᱞᱟ, ᱫᱮᱞᱟ, ᱛᱩᱫᱩ ᱢᱮ, ᱛᱩᱫᱩ ᱢᱮ, ᱛᱩᱫᱩ ᱢᱮ, ᱛᱩᱫᱩ ᱢᱮ᱾ ᱛᱩᱫᱩ ᱢᱮ, ᱛᱩᱫᱩ ᱢᱮ, ᱛᱩᱫᱩ ᱢᱮ, ᱛᱩᱫᱩ ᱢᱮ᱾ ᱵᱟᱵᱟ ᱞᱮ᱾ ᱛᱩᱫᱩᱜ ᱢᱮ᱾ ᱫᱮᱞᱟ᱾ ᱫᱮᱞᱟ, ᱫᱮᱞᱟ, ᱫᱮᱞᱟ᱾ ᱤᱧ ᱱᱚᱜᱼᱚᱭ ᱡᱟᱢᱟ ᱠᱚᱧ ᱦᱚᱨᱚᱜ ᱠᱮᱫᱟ, ᱫᱚᱢᱮ ᱡᱳᱨ ᱨᱟᱵᱟᱝ ᱠᱟᱱᱟ, ᱢᱟᱱᱮ ᱵᱟᱭ ᱥᱤᱛᱩᱝ ᱠᱟᱫᱟ ᱥᱮ ᱨᱤᱢᱤᱞ ᱠᱟᱫᱟᱭ, ᱟᱨ ᱫᱟᱜ ᱫᱚ ᱵᱟᱭ ᱫᱟᱜ ᱮᱫᱟ ᱛᱮᱦᱮᱧ ᱫᱚ, ᱢᱟᱱᱮ ᱦᱚᱞᱟ ᱢᱟᱦᱫᱮᱨ ᱥᱮᱫ ᱫᱟᱜ ᱠᱟᱫᱟ, ᱦᱚᱞᱟ ᱦᱚᱸ ᱵᱟᱭ ᱫᱟᱜ ᱠᱟᱫᱟ᱾ ᱟᱨ ᱫᱚᱢᱮ ᱨᱮᱭᱟᱲ ᱠᱟᱱᱟ᱾ ᱪᱩᱞᱦᱟᱹ ᱠᱩᱴᱟᱹᱢ ᱨᱤᱧ ᱫᱩᱲᱩᱵ ᱞᱮᱱ ᱛᱟᱦᱮᱸᱫ, ᱫᱤᱭᱮ ᱵᱟᱵᱟ ᱱᱚᱰᱮ ᱢᱮᱱᱟᱭᱟ, ᱳᱭ ᱡᱚᱱᱱᱚ ᱱᱚᱰᱮᱧ ᱦᱮᱡ ᱮᱱᱟ ᱤᱧ ᱦᱚᱸ᱾ ᱟᱨ ᱡᱟᱢᱟᱧ ᱦᱚᱨᱚᱜ ᱠᱮᱫᱟ, ᱫᱚᱢᱮ ᱨᱮᱭᱟᱲ ᱠᱟᱱᱟ, ᱪᱮᱫ ᱤᱧ ᱞᱟᱹᱭᱟ, ᱢᱟᱱᱮ ᱛᱩᱯᱩ ᱫᱚ ᱛᱩᱯᱩ ᱥᱟᱯᱷᱟ ᱦᱩᱭ ᱠᱟᱱᱟ, ᱛᱩᱯᱩ ᱥᱟᱯᱷᱟ ᱵᱚᱞᱛᱮ ᱟᱵᱩᱠ ᱥᱟᱯᱷᱟ ᱠᱚ, ᱫᱚᱢᱮ ᱡᱳᱨ ᱛᱩᱯᱩ ᱥᱟᱯᱷᱟ ᱫᱚ ᱵᱟᱝ, ᱠᱟᱨᱚᱱ ᱢᱤᱫ ᱫᱷᱟᱣ ᱴᱷᱟᱱᱰᱟ ᱞᱟᱜᱟᱣ ᱞᱮᱱᱠᱷᱟᱱ ᱵᱟᱭ ᱵᱷᱟᱜᱮ ᱞᱟᱹᱜᱤᱫᱚᱜᱼᱟ, ᱳᱭ ᱡᱚᱱᱱᱚ ᱵᱮᱥᱤ ᱛᱩᱯᱩ ᱥᱟᱯᱷᱟ ᱵᱟᱝ ᱵᱷᱟᱜᱮᱭᱟ ᱩᱱᱟᱹᱜ ᱫᱚ, ᱢᱟᱱᱮ ᱤᱧ ᱯᱚᱠᱠᱷᱮ ᱫᱚ ᱱᱤᱛᱚᱜ ᱫᱚ᱾ ᱛᱮᱦᱮᱧ ᱥᱮᱛᱟᱜ ᱦᱟᱹᱠᱩ ᱦᱟᱛᱟᱣ ᱦᱩᱭ ᱞᱮᱱᱟ, ᱚᱱᱟ ᱦᱟᱹᱠᱩ ᱜᱤᱧ ᱵᱷᱟᱹᱡᱤ ᱟᱠᱟᱫ ᱠᱚᱣᱟ, ᱩᱱᱠᱩ ᱜᱮ ᱩᱛᱩ ᱠᱚ ᱦᱩᱭᱩᱜᱼᱟ ᱱᱤᱛᱚᱜ᱾ ᱟᱨ ᱵᱟᱵᱟ ᱪᱤᱠᱟᱹ ᱵᱟᱲᱟᱜ ᱠᱟᱱᱟ ᱧᱮᱞ ᱯᱮ᱾ ᱪᱤ, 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 ᱟᱨ ᱱᱚᱛᱮ ᱞᱤᱧ ᱦᱮᱡ ᱟᱠᱟᱱᱟ ᱠᱟᱹᱴᱤᱡ, ᱢᱟᱱᱮ ᱠᱟᱞᱞᱟ ᱞᱤᱧ ᱧᱮᱞᱮᱫ ᱛᱟᱦᱮᱸᱫ, ᱦᱚᱞᱟ ᱞᱤᱧ ᱩᱛᱩ ᱞᱮᱫᱟ ᱱᱚᱰᱮ ᱫᱟᱨᱮ ᱨᱮᱱᱟᱜ ᱠᱟᱞᱞᱟ, ᱫᱚᱢᱮ ᱡᱚ ᱞᱮᱱᱟ᱾ ᱫᱤᱭᱮ ᱛᱮᱦᱮᱧ ᱫᱚ ᱵᱟᱝ ᱵᱚᱨᱚ ᱠᱟᱱᱟ, ᱠᱟᱹᱴᱤᱡ ᱠᱟᱹᱴᱤᱡ ᱜᱮᱭᱟ, ᱳᱭ ᱡᱚᱱᱱᱚ ᱛᱮᱦᱮᱧ ᱫᱚ ᱟᱫᱚ ᱩᱛᱩ ᱵᱟᱝ ᱦᱩᱭᱩᱜᱼᱟ, ᱜᱟᱯᱟ ᱦᱚᱸ ᱵᱟᱝ ᱦᱩᱭᱩᱜᱼᱟ᱾ ᱮᱠᱷᱚᱱ ᱯᱮ ᱯᱩᱱ ᱫᱤᱱ ᱞᱟᱜᱟᱜᱼᱟ, ᱠᱟᱹᱴᱤᱡ ᱠᱟᱹᱴᱤᱡ ᱜᱮ, ᱵᱮᱥᱤ ᱵᱟᱝ ᱢᱟᱨᱟᱝ ᱜᱮ᱾ ᱱᱮᱜᱼᱮ ᱵᱟᱦᱟ, ᱢᱟᱱᱮ ᱵᱟᱦᱟ ᱵᱚᱞᱛᱮ ᱡᱚ ᱠᱟᱱᱟ ᱠᱟᱹᱴᱤᱡ ᱠᱟᱹᱴᱤᱡ ᱮᱠᱫᱚᱢ᱾ ᱯᱮ ᱯᱩᱱ ᱫᱤᱱ ᱥᱚᱢᱚᱭ ᱞᱟᱜᱟᱜᱼᱟ᱾ ᱡᱚ ᱠᱟᱱᱟ᱾ ᱛᱟᱨᱯᱚᱨᱮ ᱱᱚᱸᱰᱮ ᱢᱤᱫᱴᱮᱱ, ᱟᱨ ᱚᱠᱟ ᱠᱚᱨᱮ ᱡᱚ ᱠᱟᱱᱟ? ᱳᱭ ᱱᱚᱸᱰᱮ ᱢᱤᱫᱴᱮᱱ, ᱟᱨ ᱚᱱᱮ ᱚᱸᱰᱮ ᱢᱤᱫᱴᱮᱱ, ᱦᱟᱱᱮ ᱦᱟᱸᱰᱮ ᱢᱤᱫᱴᱮᱱ᱾ ᱟᱹᱰᱤ ᱩᱥᱛᱟᱹᱨ ᱜᱮ ᱡᱚ ᱠᱟᱱᱟ, ᱠᱤᱱᱛᱩ ᱛᱤᱥ ᱵᱚᱲᱚᱜ ᱠᱟᱱᱟ ᱱᱟᱜ ᱠᱷᱟᱱ᱾ ᱟᱨ ᱟᱹᱲᱤᱥ ᱜᱮ ᱵᱩᱡᱷᱟᱹᱜ ᱠᱟᱱᱟ, ᱥᱤᱛᱩᱝ ᱦᱚᱸᱭ ᱥᱤᱛᱩᱝ ᱫᱟ, ᱫᱚᱢᱮ ᱨᱮᱭᱟᱲ ᱠᱟᱱᱟ, ᱟᱨ ᱵᱟᱵᱟ ᱠᱟᱹᱴᱤᱡ ᱠᱟᱹᱴᱤᱡ ᱥᱚᱸᱥᱚᱜ ᱠᱟᱱᱟᱭ᱾ ᱵᱚᱛᱚᱨ ᱜᱤᱧ ᱵᱩᱡᱽ ᱫᱟ, ᱯᱟᱪᱮ ᱟᱨᱦᱚᱸᱭ ᱢᱟᱸᱫᱟᱜ᱾ ᱢᱟᱸᱫᱟ ᱞᱮᱠᱷᱟᱱ ᱡᱟ ᱡᱟᱞᱟ, ᱵᱷᱟᱜᱮ ᱜᱮ ᱵᱟᱭ ᱵᱷᱟᱜᱮ ᱵᱩᱡᱷᱟᱹᱜᱼᱟ᱾ ᱱᱚᱸᱰᱮ ᱵᱟᱨᱭᱟ ᱵᱮᱸᱜᱟᱲ ᱡᱚ ᱠᱟᱱ ᱛᱟᱞᱮᱭᱟ ᱟᱨᱦᱚᱸ᱾ ᱛᱤᱥ ᱱᱟᱜ ᱠᱷᱟᱱ ᱱᱚᱣᱟ ᱦᱚᱸ ᱵᱚᱲᱚᱜ ᱠᱟᱱᱟ, ᱠᱟᱹᱴᱤᱡ ᱠᱟᱹᱴᱤᱡ ᱜᱮᱭᱟ᱾ ᱦᱟᱱᱮ ᱦᱟᱱᱛᱮ ᱨᱮ, ᱟᱫᱚ ᱩᱱᱤ ᱦᱟᱱᱛᱮ ᱨᱮ ᱢᱤᱫᱴᱮᱱ ᱢᱮᱱᱟᱭᱟ᱾ ᱢᱟᱛᱨᱚ ᱵᱟᱨᱭᱟ ᱢᱮᱱᱟᱜ ᱠᱤᱱᱟ ᱱᱩᱠᱤᱱ ᱫᱚ᱾ ᱫᱩᱣᱟᱹᱨ ᱡᱟᱱᱞᱟ ᱞᱮ ᱵᱮᱱᱟᱣ ᱦᱚᱪᱚᱭᱮᱫᱟ᱾ ᱵᱟᱵᱟ, ᱪᱮᱫ ᱞᱮᱠᱟ ᱱᱚᱝᱨᱟ, ᱜᱚᱴᱟ ᱯᱟᱣᱰᱟᱨ ᱪᱟᱵᱟ ᱟᱠᱟᱱ ᱛᱟᱞᱮᱭᱟ᱾ ᱟᱨ ᱦᱟᱱᱟ ᱚᱲᱟᱜ ᱛᱟᱦᱮᱸ ᱠᱟᱱᱟ, ᱫᱤᱭᱮ ᱚᱱᱟ ᱚᱲᱟᱜ ᱫᱚᱧ ᱡᱚᱜ ᱥᱟᱯᱷᱟ ᱠᱮᱫᱟ, ᱟᱨ ᱵᱟᱵᱟ ᱚᱸᱰᱮ ᱢᱮᱱᱟᱭᱟ, ᱠᱷᱮᱞ ᱠᱟᱱᱟᱭ᱾ ᱟᱨ ᱱᱚᱛᱮ ᱨᱮ ᱱᱚᱜᱼᱚᱭ ᱚᱱᱟ ᱫᱷᱟᱨᱮ ᱜᱤᱧ ᱡᱚᱜ ᱟᱠᱟᱫᱟ, ᱱᱚᱣᱟ ᱫᱷᱟᱨᱮ ᱠᱚᱫᱚ ᱵᱟᱹᱧ ᱡᱚᱜ ᱦᱟᱛᱟᱲᱟ ᱱᱤᱛᱚᱜ ᱫᱚ, ᱛᱟᱦᱮᱸ ᱦᱚᱪᱚ᱾ ᱧᱮᱞ ᱞᱮᱜᱤᱧ ᱡᱚᱜ ᱠᱷᱟᱱᱤᱧ ᱡᱚᱜᱟ, ᱵᱟᱠᱷᱟᱱ ᱵᱟᱹᱧ ᱡᱚᱜᱟ᱾ ᱟᱨ ᱫᱟᱠᱟ ᱚᱱᱛᱮ ᱤᱥᱤᱱ ᱠᱟᱱ ᱛᱤᱧᱟᱹ, ᱫᱟᱠᱟ ᱟᱬᱜᱚᱭ ᱦᱩᱭᱩᱜᱼᱟ᱾ ᱱᱚᱣᱟ ᱠᱟᱴ ᱜᱩᱸᱰᱟᱹ ᱛᱮ ᱠᱷᱳᱣ ᱟᱹᱱᱤᱡ ᱠᱟᱱᱟ᱾ ᱟᱨ ᱱᱚᱜᱼᱚᱭ ᱱᱤᱛ ᱫᱚ ᱛᱟᱨᱟᱥᱤᱧ ᱠᱟᱱᱟ, ᱫᱟᱠᱟ ᱡᱚᱢ ᱠᱚᱫᱚ ᱦᱩᱭ ᱠᱟᱱ ᱛᱟᱹᱞᱤᱧᱟ ᱡᱷᱚᱛᱚ ᱜᱮ᱾ ᱫᱤᱭᱮ ᱪᱷᱟᱫᱽ ᱥᱮᱫ ᱞᱤᱧ ᱦᱮᱡ ᱟᱠᱟᱱᱟ, ᱡᱟᱢᱟ ᱠᱚ ᱦᱟᱹᱨ᱾ ᱟᱨ ᱵᱟᱵᱟ ᱡᱟᱹᱯᱤᱫ ᱥᱟᱱᱟᱭᱮ ᱠᱟᱱᱟ, ᱪᱮᱫ ᱞᱮᱠᱟᱭ ᱨᱟᱜ ᱮᱫᱟ᱾ ᱪᱟᱞᱟᱣ ᱠᱟᱛᱮ ᱞᱟᱦᱟᱧ ᱡᱟᱹᱯᱤᱫ ᱦᱚᱪᱚᱭᱮᱭᱟ ᱠᱟᱹᱴᱤᱡ᱾